ᱥᱟᱱᱟᱢ ᱠᱚᱜᱮ ᱡᱚᱦᱟᱨ᱾ ᱦᱚᱸ᱾ ᱡᱟᱛᱨᱟ ᱫᱚ ᱯᱩᱨᱟᱹ ᱫᱚᱢᱫᱟᱨ ᱨᱮ ᱪᱟᱹᱞᱩ ᱟᱠᱟᱱᱟ ᱱᱤᱛᱚᱜ᱾ ᱟᱹᱰᱤ ᱫᱚᱢ᱾ ᱦᱟᱭ, ᱦᱮᱞᱳ, ᱥᱟᱱᱟᱢ ᱠᱚᱜᱮ ᱡᱚᱦᱟᱨ᱾ ᱡᱚᱦᱟᱨ᱾ ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚ ᱥᱟᱹᱜᱩᱱ ᱫᱟᱨᱟᱢ ᱢᱮᱱᱟᱜᱼᱟ᱾ ᱟᱨ ᱟᱞᱮ ᱱᱟᱦᱟᱜ ᱞᱮ ᱡᱟᱛᱨᱟ ᱠᱮᱜᱼᱟ, ᱱᱚᱣᱟ ᱫᱚ ᱢᱮᱱᱟᱜ, ᱪᱮᱫ ᱠᱚ ᱢᱮᱱᱟ, ᱥᱳᱫᱽᱯᱩᱨ ᱟᱥᱟᱱᱥᱳᱞ᱾ ᱟᱨ ᱱᱚᱰᱮ ᱱᱟᱦᱟᱜ ᱡᱟᱛᱨᱟ ᱫᱚ ᱪᱟᱵᱟ ᱟᱠᱟᱱᱟ, ᱡᱟᱛᱨᱟ ᱯᱩᱨᱟᱹ ᱯᱷᱩᱞ ᱵᱟᱵᱟᱞ ᱨᱮ ᱦᱩᱭᱱᱟ᱾ ᱟᱨ ᱟᱵᱚ ᱫᱚ ᱯᱷᱩᱞ ᱵᱤᱡᱤ ᱨᱮᱵᱚᱱ ᱛᱟᱦᱮᱱ ᱠᱟᱱᱟ, ᱚᱱᱟᱛᱮ ᱱᱟᱦᱟᱜ ᱡᱟᱹᱥᱛᱤ ᱵᱟᱹᱧ ᱫᱮᱠᱷᱟᱣ ᱫᱟᱲᱮᱭᱟᱯᱮ ᱠᱟᱱ ᱛᱟᱵᱚᱣᱟ᱾ ᱚᱱᱟ ᱞᱟᱹᱜᱤᱫ ᱛᱮ ᱢᱮᱱᱟᱭ ᱛᱟᱞᱮᱭᱟ ᱟᱞᱮ ᱫᱮᱵᱮᱱ ᱵᱚᱭᱦᱟ᱾ ᱚᱠᱟᱭᱮᱱᱟ? ᱟᱯᱮ ᱫᱚ ᱵᱮᱥ ᱞᱮᱠᱟᱭ ᱫᱮᱠᱷᱟᱣ ᱟᱯᱮ ᱠᱟᱱᱟ᱾ ᱟᱫᱚ ᱟᱹᱞᱤᱧ ᱫᱚ ᱱᱟᱦᱟᱜ, ᱯᱚᱱᱰᱤᱛ ᱵᱟᱹᱵᱩ ᱦᱚᱸ ᱠᱟᱹᱴᱤᱡ ᱵᱮᱥᱛᱚ ᱨᱮ ᱛᱟᱦᱮᱱᱟᱭ, ᱟᱫᱚ ᱡᱟᱹᱥᱛᱤ ᱵᱟᱦᱨᱮ ᱠᱚᱨᱮ ᱵᱟᱹᱞᱤᱧ ᱵᱞᱚᱜ ᱫᱟᱲᱮᱭᱟᱜ ᱠᱟᱱᱟ᱾ ᱟᱹᱰᱤ ᱠᱷᱩᱵ ᱵᱮᱥᱛᱚ ᱨᱮ᱾ ᱟᱨ ᱱᱤᱛᱚᱜ ᱠᱟᱹᱡ, ᱢᱟᱱᱮ ᱪᱮᱫ, ᱟᱹᱰᱤ ᱜᱟᱱ ᱟᱞᱮ ᱯᱨᱳᱜᱨᱟᱢ ᱟᱠᱟᱫᱼᱟ ᱥᱮ, 8-10ᱴᱤ ᱜᱟᱱ ᱵᱷᱤᱛᱤᱨ ᱨᱮ ᱯᱨᱳᱜᱨᱟᱢ ᱦᱩᱭᱩᱜ ᱠᱟᱱᱟ, ᱮᱱᱠᱷᱟᱱ ᱥᱮᱴᱤᱝ ᱠᱚ ᱠᱟᱹᱡ ᱚᱠᱟ ᱠᱚᱨᱮ ᱟᱨ ᱠᱟᱹᱡ ᱱᱟᱯᱟᱭ ᱦᱩᱭ ᱫᱟᱲᱮᱭᱟᱜᱼᱟ, ᱚᱱᱟ ᱠᱚ ᱠᱷᱟᱹᱛᱤᱨ ᱛᱮ ᱢᱟᱱᱮ ᱠᱟᱹᱡ ᱤᱭᱟᱹ ᱨᱮ ᱢᱮᱱᱟᱜ ᱞᱤᱧᱟ᱾ ᱢᱟᱭᱤᱱᱰ ᱞᱟᱜᱟᱣ ᱦᱩᱭᱩᱜ ᱠᱟᱱᱟ᱾ ᱦᱳᱭ, ᱟᱨ ᱢᱤᱭᱩᱡᱤᱠ ᱥᱟᱦᱟᱨ ᱢᱟ ᱱᱟᱦᱟᱜ ᱱᱤᱛᱚᱜ ᱨᱚᱵᱤ ᱫᱟᱭ ᱦᱮᱡ ᱟᱠᱟᱱᱟ, ᱠᱟᱹᱡ ᱵᱷᱟᱹᱜᱤ ᱧᱚᱜ ᱜᱮ ᱦᱩᱭᱩᱜ ᱠᱟᱱᱟ᱾ ᱟᱨ ᱵᱮᱥ ᱜᱮ ᱱᱟᱦᱟᱜ ᱦᱩᱭᱩᱜᱼᱟ, ᱡᱟᱦᱟᱸᱭ ᱠᱚ ᱵᱟᱯᱮ ᱧᱮᱞ ᱟᱠᱟᱫ, ᱦᱤᱡᱩᱜ ᱛᱟᱵᱚᱱ ᱯᱮ᱾ ᱦᱳᱭ᱾ ᱟᱨ ᱱᱤᱛᱚᱜ ᱫᱚ ᱪᱮᱱᱮᱞ ᱨᱮᱫᱚ, ᱢᱟᱱᱮ, ᱤᱧᱟᱹᱜ ᱪᱮᱱᱮᱞ ᱨᱮ ᱡᱟᱦᱟᱸ ᱛᱤᱨᱮ ᱥᱴᱟᱨᱴᱚᱜᱼᱟ, ᱨᱚᱵᱤ ᱫᱟᱭ ᱛᱟᱦᱮᱱ ᱜᱮᱭᱟ, ᱟᱨ ᱟᱡᱟᱜ ᱪᱮᱱᱮᱞ ᱡᱟᱦᱟᱸ ᱛᱤᱨᱮ ᱥᱴᱟᱨᱴᱚᱜᱼᱟ, ᱤᱧ ᱛᱟᱦᱮᱱ ᱜᱮᱭᱟ᱾ ᱢᱤᱫ ᱛᱮᱜᱮ ᱯᱮ ᱧᱮᱞ ᱞᱤᱧᱟ ᱥᱟᱨᱟ ᱜᱷᱩᱲᱤ᱾ ᱦᱳᱭ᱾ ᱴᱷᱤᱠ ᱜᱮᱭᱟ ᱛᱟᱵᱚᱱ, ᱟᱨ ᱱᱚᱛᱮ ᱨᱮ ᱱᱟᱦᱟᱜ ᱫᱟᱠᱟ ᱠᱚ ᱚᱠᱟᱨᱮ ᱱᱟᱦᱟᱜ ᱯᱨᱳᱜᱨᱟᱢ ᱠᱚ ᱢᱮᱱᱟᱜ ᱟᱠᱟᱫ, ᱚᱱᱟ ᱫᱚ ᱢᱟᱲᱟᱝ ᱥᱮᱫ ᱧᱮᱞ ᱛᱟᱵᱚᱱ ᱯᱮ, ᱵᱷᱤᱰᱤᱭᱳ ᱵᱟᱲᱟᱭ ᱫᱟᱲᱮᱭᱟᱜᱼᱟ ᱯᱮ᱾ ᱦᱳᱭ, ᱦᱳᱭ᱾ ᱟᱨ ᱱᱚᱛᱮ ᱨᱮ ᱱᱟᱦᱟᱜ ᱱᱚᱜᱼᱚᱭ ᱛᱟᱵᱚᱱ ᱪᱚᱸᱫᱟ ᱪᱟᱹᱞᱩ ᱟᱠᱟᱱᱟ, ᱟᱨ ᱫᱟᱠᱟ ᱫᱚ ᱱᱟᱦᱟᱜ ᱨᱮᱰᱤ ᱩᱛᱟᱹᱨ ᱟᱠᱟᱱᱟ᱾ ᱟᱨ ᱴᱟᱭᱤᱢ ᱫᱚ ᱦᱩᱭᱩᱜ ᱠᱟᱱᱟ ᱛᱤᱱᱟᱹᱜ ᱛᱟᱵᱚᱱ? 7ᱴᱟ, 7:20 ᱦᱩᱭᱱᱟ᱾ 7:20 ᱨᱮᱜᱮ ᱱᱟᱦᱟᱜ, 7:20 ᱨᱮᱜᱮ ᱱᱟᱦᱟᱜ ᱯᱩᱨᱟᱹ ᱡᱚᱢᱟᱜ ᱫᱚ ᱨᱮᱰᱤ ᱪᱟᱵᱟ ᱟᱠᱟᱱᱟ᱾ ᱯᱩᱨᱟᱹ ᱫᱟᱠᱟ ᱠᱚ ᱠᱷᱟᱹᱞᱤ ᱩᱛᱩ ᱱᱟᱦᱟᱜ ᱵᱷᱟᱡᱟᱜ ᱠᱟᱱᱟ, ᱦᱮᱸ ᱪᱮ᱾ ᱱᱚᱜᱼᱚᱭ ᱛᱟᱵᱚᱱ ᱮᱠᱫᱚᱢ ᱵᱤᱞᱟᱹᱛᱤ ᱠᱚᱥᱟ ᱠᱟᱛᱮ ᱱᱟᱦᱟᱜ ᱱᱤᱛᱚᱜ ᱫᱚ ᱟᱹᱲᱩᱭ ᱠᱷᱟᱸᱡᱚ ᱩᱛᱟᱹᱨ ᱠᱮᱜᱼᱟ᱾ ᱟᱞᱮᱭᱤᱡ ᱱᱟᱦᱟᱜ ᱱᱩᱭ ᱫᱚ ᱰᱨᱟᱭᱵᱷᱟᱨ ᱠᱟᱱ ᱛᱟᱞᱮᱭᱟ, ᱜᱟᱹᱰᱩᱣᱟᱹᱱ ᱠᱟᱱ ᱛᱟᱞᱮᱭᱟ, ᱡᱟᱦᱟᱸᱭ ᱱᱟᱦᱟᱜ ᱟᱵᱚ ᱥᱟᱱᱛᱟᱲ ᱛᱮᱫᱚ ᱵᱚᱱ ᱢᱮᱛᱟ ᱠᱚᱣᱟ ᱵᱟᱥ ᱨᱤᱱᱤᱡ ᱜᱟᱹᱰᱩᱣᱟᱹᱱ ᱛᱟᱞᱮ᱾ ᱟᱨ ᱱᱩᱭ ᱱᱟᱦᱟᱜ ᱟᱡᱤᱡ ᱜᱚᱲᱚᱣᱟᱭ ᱠᱟᱱᱟᱭ, ᱦᱮᱸ ᱪᱮ᱾ ᱱᱩᱭ ᱫᱚ ᱯᱟᱺᱰᱩ ᱵᱟᱵᱟ᱾ ᱯᱟᱺᱰᱩ ᱵᱟᱵᱟ᱾ ᱟᱹᱰᱤ ᱞᱚᱵ ᱜᱮᱠᱤᱱ ᱵᱮᱱᱟᱣᱟ, ᱮᱠᱫᱚᱢ ᱟᱹᱰᱤ ᱥᱤᱵᱤᱞ ᱵᱩᱡᱷᱟᱹᱜ ᱠᱟᱱᱟ᱾ ᱢᱟᱱᱮ ᱥᱟᱫᱟ ᱠᱟᱱ ᱜᱮᱭᱟ, ᱥᱚᱵᱽᱡᱤ ᱠᱟᱱᱟ, ᱱᱩᱱᱟᱹᱜ ᱪᱮᱦᱨᱟ᱾ ᱟᱨ ᱱᱟᱜᱼᱟᱭ ᱟᱨᱦᱚᱸ ᱱᱟᱜᱼᱟᱭ ᱢᱟ, ᱱᱟᱜᱼᱟᱭ ᱟᱨᱦᱚᱸ ᱦᱟᱱᱮ ᱫᱟᱹᱞ ᱠᱚ ᱢᱮᱥᱟᱜᱼᱟ᱾ ᱱᱚᱛᱮ ᱨᱮ ᱵᱟᱵᱟ ᱢᱮᱱᱟᱭᱟ ᱛᱟᱵᱚᱱ᱾ ᱵᱟᱵᱟ, ᱪᱮᱫ ᱠᱚᱵᱤᱱ ᱞᱟᱹᱭ ᱧᱚᱜᱟ ᱥᱮ? ᱪᱮᱫ ᱟᱫᱚ ᱞᱤᱧ ᱞᱟᱹᱭᱟ? ᱱᱚᱜᱼᱚ ᱱᱚᱝᱠᱟ ᱜᱤᱫᱽᱨᱟᱹ ᱠᱚᱠᱚ ᱚᱵᱷᱟᱵᱽ ᱠᱷᱟᱹᱛᱤᱨ ᱱᱤᱡᱮ ᱛᱮᱦᱚᱸ ᱞᱤᱧ ᱪᱷᱩᱴᱟᱹᱣ ᱠᱟᱱᱟ᱾ ᱟᱫᱚ ᱟᱯᱱᱟᱨ ᱨᱮᱱ ᱜᱤᱫᱽᱨᱟᱹ ᱪᱮᱫ ᱵᱤᱱ ᱢᱮᱱᱟ, ᱵᱟᱹᱵᱤᱱ ᱡᱚᱢ ᱦᱚᱪᱚᱭ ᱛᱮᱢᱟ ᱵᱟᱭ ᱜᱟᱱᱚᱜ ᱠᱟᱱᱟ᱾ ᱦᱳᱭ, ᱦᱳᱭ, ᱦᱳᱭ᱾ ᱛᱚ ᱠᱟᱹᱢᱤ ᱠᱟᱡᱽ ᱨᱮ ᱢᱮᱱᱟᱜ ᱠᱚᱣᱟ, ᱟᱹᱞᱤᱧ ᱫᱚ ᱱᱚᱝᱠᱟ ᱞᱤᱧ ᱫᱩᱲᱩᱵ ᱵᱟᱲᱟ ᱟᱠᱟᱱᱟ, ᱯᱟᱸᱡᱟ ᱵᱟᱲᱟᱭᱮᱫ ᱠᱚᱣᱟᱞᱤᱧ, ᱚᱱᱟᱛᱮ ᱱᱤᱡᱮ ᱛᱮᱞᱤᱧ ᱪᱷᱩᱴᱟᱹᱣ ᱠᱟᱱᱟ᱾ ᱡᱚᱛᱚ ᱦᱚᱲ ᱨᱮᱱ ᱵᱟᱵᱟ ᱵᱟᱵᱟ ᱠᱟᱱᱟ ᱠᱤᱱ, ᱦᱳᱭ᱾ ᱛᱚ ᱟᱞᱮ ᱛᱤᱞᱠᱟᱹ ᱵᱟᱵᱟ ᱚᱯᱮᱨᱟ ᱨᱮᱱ ᱟᱞᱮ ᱨᱮᱱ ᱡᱟᱦᱟᱸᱭ ᱱᱟᱦᱟᱜ ᱢᱮᱱ ᱞᱤᱰ ᱦᱤᱨᱳ ᱵᱟᱨᱭᱟ ᱛᱟᱞᱮ ᱢᱮᱱᱟᱜ ᱟᱠᱟᱫ ᱠᱤᱱᱟ᱾ ᱦᱳᱭ᱾ ᱟᱹᱰᱤ ᱡᱳᱨ ᱵᱷᱤᱰᱤᱭᱳ ᱨᱮᱯᱮ ᱠᱚᱢᱮᱱᱴ ᱵᱟᱲᱟᱭᱮᱫ ᱠᱤᱱ ᱛᱟᱦᱮᱱᱚᱜ, ᱦᱮᱸ᱾ ᱠᱚᱢᱮᱱᱴ ᱵᱟᱲᱟᱭᱮᱫ ᱛᱟᱦᱮᱱᱚᱜ, ᱦᱤᱨᱳ ᱪᱮᱫᱟᱜ ᱵᱟᱹᱵᱤᱱ ᱟᱹᱜᱩᱭᱮᱫ ᱠᱤᱱᱟ? ᱦᱳᱭ᱾ ᱛᱚ ᱛᱮᱦᱮᱧᱟᱜ ᱵᱞᱚᱜ ᱨᱮ ᱱᱩᱠᱤᱱ ᱯᱮ ᱧᱮᱞ ᱫᱟᱲᱮᱭᱟᱠᱤᱱ ᱠᱟᱱᱟ᱾ ᱟᱫᱚ ᱠᱤᱥᱩᱱ ᱵᱷᱟᱭ ᱮᱱᱰ ᱥᱟᱞᱠᱷᱩ ᱵᱷᱟᱭ, ᱪᱮᱫ ᱞᱮᱠᱟ ᱢᱮᱱᱟᱜ ᱵᱤᱱᱟ ᱢᱟ? ᱟᱹᱰᱤ ᱟᱹᱰᱤ ᱱᱟᱯᱟᱭ, ᱟᱹᱰᱤ ᱱᱟᱯᱟᱭ ᱜᱮ ᱢᱮᱱᱟᱜ ᱞᱤᱧᱟ᱾ ᱱᱟᱯᱟᱭ ᱜᱮ, ᱦᱮᱸ? ᱟᱹᱞᱤᱧ ᱫᱚ ᱟᱹᱰᱤ ᱡᱚᱢᱠᱟᱣ᱾ ᱟᱫᱚ ᱱᱚᱜᱼᱚᱭ ᱧᱮᱧᱮᱞᱤᱭᱟᱹ ᱠᱚ ᱥᱟᱞᱟᱜ ᱜᱮ ᱚᱱᱠᱟ, ᱦᱳᱭ᱾ ᱠᱤᱥᱩᱱ ᱵᱷᱟᱭ ᱛᱤᱠᱤᱱ ᱢᱟᱯᱮ ᱧᱮᱞ ᱵᱟᱲᱟᱭᱮᱫ ᱠᱤᱱ ᱜᱮᱭᱟ, ᱦᱳᱭ᱾ ᱟᱹᱠᱤᱱᱟᱜ ᱪᱮᱱᱮᱞ ᱢᱮᱱᱟᱜ ᱟᱠᱟᱫᱼᱟ᱾ ᱦᱳᱭ, ᱦᱳᱭ᱾ ᱟᱨ ᱥᱟᱞᱠᱷᱩ ᱵᱷᱟᱭ ᱛᱤᱠᱤᱱ ᱢᱟ ᱩᱱᱟᱹᱜ ᱪᱮᱱᱮᱞ ᱠᱚ ᱥᱟᱶᱛᱮ ᱡᱚᱯᱲᱟᱣ ᱵᱟᱹᱱᱩᱜ ᱟᱠᱟᱫ ᱠᱤᱱᱟ᱾ ᱱᱩᱠᱤᱱ ᱠᱟᱹᱡ ᱢᱟᱱᱮ ᱪᱮᱫ ᱤᱧ ᱞᱟᱹᱭᱟ, ᱚᱱᱟ ᱥᱤᱠᱨᱮᱴ ᱧᱚᱜ ᱫᱷᱟᱨᱟ ᱠᱚ ᱛᱟᱦᱮᱱᱟ᱾ ᱥᱤᱠᱨᱮᱴ ᱧᱚᱜ ᱜᱮ᱾ ᱟᱨ ᱡᱟᱛᱨᱟ ᱠᱚ ᱛᱟᱵᱚ ᱪᱮᱫ ᱞᱮᱠᱟ ᱪᱟᱹᱞᱩ ᱟᱠᱟᱱᱟ, ᱚᱱᱟ ᱠᱚ ᱠᱤᱪᱷᱩ ᱢᱤᱫ ᱵᱟᱨ ᱯᱚᱫ ᱞᱟᱹᱭ ᱧᱚᱜ ᱵᱤᱱ᱾ ᱦᱮᱸ, ᱥᱟᱱᱟᱢ ᱠᱚᱜᱮ ᱡᱚᱦᱟᱨ᱾ ᱦᱚᱸ᱾ ᱡᱟᱛᱨᱟ ᱫᱚ ᱯᱩᱨᱟᱹ ᱫᱚᱢᱫᱟᱨ ᱨᱮ ᱪᱟᱹᱞᱩ ᱟᱠᱟᱱᱟ ᱱᱤᱛᱚᱜ ᱫᱚ᱾ ᱟᱹᱰᱤ ᱡᱟᱦᱟᱸᱭ ᱠᱚ ᱵᱟᱯᱮ ᱧᱮᱞ ᱟᱠᱟᱫ ᱠᱷᱟᱱ ᱦᱤᱡᱩᱜ ᱯᱮ᱾ ᱦᱳᱭ᱾ ᱡᱟᱦᱟᱸᱭ ᱠᱚ ᱵᱟᱯᱮ ᱧᱮᱞ ᱟᱠᱟᱫ ᱠᱷᱟᱱ ᱦᱤᱡᱩᱜ ᱯᱮ᱾ ᱫᱩᱞᱟᱹᱲ ᱥᱟᱹᱜᱟᱹᱭ ᱛᱟᱢ ᱪᱷᱟᱫᱟ ᱠᱤᱫᱤᱧ, ᱟᱫᱷᱟ ᱫᱤᱱ ᱨᱮᱢ ᱵᱟᱹᱜᱤᱭᱟᱫᱤᱧ᱾ ᱚᱱᱟ ᱯᱩᱨᱟᱹ ᱥᱩᱯᱟᱨ ᱴᱚᱯ ᱢᱩᱵᱷᱤ ᱠᱟᱱᱟ᱾ ᱦᱳᱭ, ᱦᱳᱭ᱾ ᱮᱴᱟᱜ ᱜᱮ᱾ ᱢᱟᱱᱮ ᱟᱨ ᱱᱚᱰᱮ ᱟᱞᱮ ᱵᱟᱨᱭᱟ ᱦᱤᱨᱳ ᱠᱷᱚᱱ, ᱢᱟᱱᱮ ᱫᱩᱞᱟᱹᱲ ᱥᱟᱹᱜᱟᱹᱭ ᱛᱮᱢ ᱪᱷᱟᱸᱫᱟ ᱞᱤᱫᱤᱧ, ᱟᱫᱷᱟ ᱫᱤᱱ ᱨᱮᱢ ᱵᱟᱹᱜᱤᱭᱟᱫᱤᱧ, ᱚᱸᱰᱮ ᱫᱚ ᱞᱤᱰ ᱨᱮ ᱢᱮᱱᱟᱜ ᱠᱤᱱᱟ ᱥᱟᱞᱠᱷᱩ ᱫᱟ ᱛᱟᱹᱠᱤᱱ᱾ ᱟᱨ ᱟᱢᱟᱜ ᱠᱟᱛᱷᱟᱧ ᱩᱭᱦᱟᱹᱨ ᱞᱮᱠᱷᱟᱱ ᱢᱮᱫ ᱫᱟᱜ ᱡᱚᱨᱚᱜ ᱛᱤᱧᱟ, ᱢᱮᱫ ᱫᱟᱜ ᱡᱚᱨᱚᱜ ᱛᱤᱧᱟ, ᱚᱸᱰᱮ ᱫᱚ ᱠᱤᱥᱩᱱ ᱵᱷᱟᱭ ᱛᱟᱹᱠᱤᱱ ᱢᱮᱱᱟᱜ ᱠᱤᱱᱟ᱾ ᱟᱹᱞᱤᱧ ᱫᱚ ᱟᱹᱰᱤ ᱡᱚᱵᱚᱨᱫᱚᱥ, ᱮᱴᱟᱜ ᱜᱮ᱾ ᱛᱚ ᱴᱷᱤᱠ ᱜᱮᱭᱟ, ᱢᱟ ᱤᱱᱠᱟᱹ ᱜᱮ, ᱟᱨ ᱢᱤᱫ ᱫᱤᱱ ᱦᱟᱸᱜ ᱟᱨᱦᱚᱸ ᱚᱱᱠᱟ ᱥᱯᱮᱥᱟᱞ ᱵᱞᱚᱜ ᱨᱮᱵᱚᱱ ᱧᱟᱯᱟᱢᱟ᱾ ᱧᱟᱯᱟᱢᱟ᱾ ᱪᱮᱠᱟᱛᱮ ᱱᱤᱛᱚᱜ ᱫᱚ ᱥᱟᱢᱟᱱ ᱠᱚ ᱥᱟᱢᱴᱟᱣ ᱵᱟᱲᱟ ᱠᱟᱛᱮ ᱱᱟᱜ ᱱᱤᱛᱚᱜ ᱞᱟᱫᱮ ᱦᱩᱭᱩᱜ ᱠᱟᱱᱟ ᱛᱟᱵᱚ᱾ ᱟᱨ ᱢᱮᱱᱟ ᱱᱩᱠᱩ ᱫᱚ ᱧᱤᱨ ᱠᱟᱱᱟ ᱠᱚ ᱪᱮᱫ ᱪᱚ ᱱᱚᱝᱠᱟ ᱠᱟᱛᱮ ᱟᱵᱚ ᱞᱮᱠᱟ᱾ ᱱᱚᱜᱼᱚᱭ ᱱᱚᱰᱮ ᱵᱚᱥ ᱨᱮᱜᱤᱧ ᱞᱟᱫᱮᱭᱟ ᱱᱚᱣᱟ ᱥᱟᱢᱟᱱ᱾ ᱟᱪᱪᱷᱟ, ᱴᱷᱤᱠ ᱜᱮᱭᱟ᱾ ᱟᱫᱚ ᱛᱟᱵᱚᱱ ᱱᱤᱛᱚᱜ ᱫᱚ ᱱᱟᱦᱟᱜ ᱛᱩᱯᱩ ᱦᱮᱡ ᱠᱟᱛᱮ ᱱᱟᱦᱟᱜ ᱞᱮ ᱵᱚᱥ ᱨᱮᱞᱮ ᱫᱮᱡ ᱧᱚᱜ ᱟᱠᱟᱱᱟ, ᱦᱮᱸ ᱪᱮ? ᱛᱩᱯᱩ ᱠᱟᱛᱮ ᱱᱟᱥᱮᱱᱟᱜ ᱞᱮ ᱫᱮᱡ ᱧᱚᱜ ᱟᱠᱟᱱᱟ᱾ ᱢᱮᱰᱤᱥᱤᱱᱤᱧ ᱡᱚᱢ ᱧᱚᱜᱮᱫ ᱛᱟᱵᱚᱱᱟ᱾ ᱢᱮᱰᱤᱥᱤᱱᱮ ᱡᱚᱢᱮᱫ ᱛᱟᱵᱚᱣᱟ᱾ ᱪᱮᱫ ᱢᱮᱰᱤᱥᱤᱱ ᱠᱟᱱᱟ ᱚᱱᱟ ᱫᱚ? ᱜᱤᱞᱚᱭ᱾ ᱜᱤᱞᱚᱭ᱾ ᱜᱤᱞᱚᱭ ᱜᱷᱟᱱᱵᱟᱛᱤ ᱴᱮᱵᱞᱮᱴ᱾ ᱱᱚᱣᱟ ᱫᱚ ᱢᱟᱱᱮ for chronic and viral fever and immunity booster. ᱢᱟᱱᱮ ᱡᱟᱦᱟᱱᱟᱜ ᱠᱚ ᱵᱟᱭ ᱧᱟᱢᱟ᱾ ᱟᱵᱚ ᱠᱟᱛᱷᱟ ᱱᱚᱝᱠᱟᱜ ᱠᱟᱱᱟ ᱥᱮ, ᱡᱟᱛᱨᱟ ᱯᱟᱹᱴᱤ ᱨᱮ ᱢᱟᱱᱮ ᱫᱤᱱ ᱜᱮ ᱱᱟᱣᱟ ᱱᱟᱣᱟ ᱡᱟᱭᱜᱟᱢ ᱥᱮᱱᱚᱜᱼᱟ, ᱱᱟᱣᱟ ᱱᱟᱣᱟ ᱯᱚᱨᱤᱵᱮᱥ, ᱱᱟᱣᱟ ᱱᱟᱣᱟ ᱫᱟᱜ᱾ ᱦᱳᱭ, ᱦᱳᱭ᱾ ᱠᱷᱟᱱ ᱠᱷᱩᱜ ᱠᱚ ᱢᱟᱸᱫᱟ ᱠᱚ ᱧᱟᱧᱟᱢᱟ᱾ ᱦᱳᱭ, ᱦᱳᱭ᱾ ᱡᱮ ᱮᱴᱟᱜ ᱢᱟᱲᱟᱝ ᱡᱟᱦᱟᱸ ᱡᱟᱛᱨᱟ ᱯᱟᱹᱴᱤ ᱠᱚᱨᱮ ᱜᱮ ᱛᱟᱦᱮᱸ ᱦᱩᱭ ᱟᱠᱟᱱᱟ, ᱦᱳᱭ᱾ ᱢᱟᱱᱮ ᱢᱤᱫ ᱥᱮᱨᱢᱟ ᱨᱮ ᱢᱤᱫ ᱫᱷᱟᱣ ᱫᱚ ᱠᱷᱩᱜ ᱢᱟᱸᱫᱟ ᱧᱟᱢᱤᱧ ᱜᱮᱭᱟ᱾ ᱠᱤᱱᱛᱩ ᱱᱚᱰᱮ ᱫᱚ ᱦᱟᱸᱜ ᱱᱤᱭᱟᱹ ᱫᱷᱟᱣ ᱫᱚ ᱟᱹᱣᱨᱤ ᱧᱟᱢᱤᱧᱟ᱾ ᱦᱳᱭ᱾ ᱯᱟᱞᱮ ᱱᱚᱣᱟ ᱛᱮ ᱦᱚᱸ ᱤᱭᱟᱹ ᱟᱠᱟᱜᱼᱟ᱾ ᱟᱨ ᱱᱚᱣᱟ ᱢᱮᱰᱤᱥᱤᱱ ᱫᱚ ᱥᱩᱱᱤᱞ ᱫᱟᱭ ᱮᱢ ᱠᱟᱣᱫᱤᱧᱟ, ᱪᱟᱢᱯᱟ ᱥᱩᱱᱤᱞ᱾ ᱟᱪᱪᱷᱟ, ᱟᱪᱪᱷᱟ, ᱟᱪᱪᱷᱟ᱾ ᱥᱤᱝᱜᱟᱨ᱾ ᱟᱹᱰᱤ ᱵᱮᱥ ᱮ ᱠᱟᱹᱢᱤ ᱠᱟᱱᱟ᱾ ᱦᱳᱭ, ᱟᱹᱰᱤ ᱵᱮᱥ ᱱᱚᱢᱵᱚᱨ, ᱟᱹᱰᱤ ᱵᱮᱥ ᱦᱚᱲ ᱠᱟᱱᱟᱭ ᱛᱚᱵᱮ ᱩᱱᱤ ᱦᱚᱸ᱾ ᱡᱮᱦᱮᱛᱩ ᱤᱧᱟᱹᱜ ᱵᱷᱟᱹᱜᱤ ᱪᱤᱱᱛᱟᱹ ᱟᱠᱟᱫ᱾ ᱪᱤᱱᱛᱟᱹ ᱟᱠᱟᱫ᱾ ᱨᱟᱱ ᱦᱚᱸ ᱚᱱᱟ ᱥᱩᱢᱩᱝ ᱫᱚ ᱵᱟᱝ, ᱟᱨᱦᱚᱸ ᱱᱚᱜᱼᱚᱭ ᱢᱤᱫ ᱡᱩᱨᱤ ᱩᱛᱟᱹᱨ ᱢᱮᱱᱟᱜᱼᱟ᱾ ᱡᱩᱨᱤ ᱩᱛᱟᱹᱨ᱾ ᱛᱩᱞᱥᱤ ᱯᱚᱸᱪ ᱠᱚ᱾ ᱦᱳᱭ᱾ ᱟᱨ ᱱᱚᱛᱮ ᱨᱮ ᱛᱟᱵᱚᱱ ᱯᱟᱹᱞᱩ ᱵᱚᱭᱦᱟ ᱛᱟᱵᱚᱱ᱾ ᱨᱟᱝᱜᱚ ᱯᱞᱮᱭᱟᱨ ᱟᱞᱮ᱾ ᱡᱚᱢ ᱵᱟᱲᱟ ᱦᱩᱭᱱᱟ? ᱟᱹᱰᱤ ᱫᱟᱦᱟᱲ ᱫᱟᱦᱟᱲ ᱮ ᱨᱩᱭᱮᱫ ᱛᱟᱞᱮ᱾ ᱨᱟᱝᱜᱚ ᱮᱱᱰ ᱤᱭᱟᱹ, ᱛᱩᱢᱫᱟᱜ᱾ ᱛᱩᱢᱫᱟᱜ ᱵᱮᱛᱟᱝ᱾ ᱟᱨ ᱱᱟᱛᱮ ᱨᱮ ᱛᱟᱵᱚᱱ ᱱᱚᱜᱼᱚᱭ ᱵᱟᱵᱞᱩ᱾ ᱵᱟᱵᱞᱩ ᱠᱩᱢᱟᱨ᱾ ᱵᱟᱵᱞᱩ ᱠᱩᱢᱟᱨ᱾ ᱩᱱᱤ ᱫᱚ ᱟᱹᱰᱤ ᱠᱚᱢᱮ ᱨᱚᱲᱟ ᱛᱟᱞᱮ, ᱠᱚᱸᱫᱟ ᱜᱮᱭᱟ᱾ ᱠᱤᱱᱛᱩ ᱠᱟᱹᱢᱤᱭᱟᱭ ᱢᱟᱱᱮ᱾ ᱚᱪᱚᱜ ᱢᱮ᱾ ᱟᱨ ᱛᱟᱵᱚᱱᱟᱜ ᱱᱚᱛᱮ ᱨᱮ ᱯᱩᱨᱟᱹ ᱡᱚᱢ ᱠᱚᱠᱚ ᱮᱦᱚᱵ ᱩᱛᱟᱹᱨ ᱠᱮᱜᱼᱟ᱾ ᱟᱫᱚ ᱟᱹᱞᱤᱧ ᱦᱚᱸᱞᱤᱧ ᱮᱦᱚᱵᱟ ᱱᱤᱛᱚᱜ ᱫᱚ᱾ ᱟᱨ ᱱᱚᱛᱮ ᱨᱮ ᱱᱟᱦᱟᱜ ᱞᱳᱰ ᱠᱚᱠᱚ ᱪᱟᱹᱞᱩ ᱟᱠᱟᱫ ᱛᱟᱵᱚᱣᱟ ᱠᱚᱲᱟ ᱠᱚ᱾ ᱯᱩᱨᱟᱹ ᱠᱚ ᱪᱟᱵᱟ ᱜᱚᱫ ᱠᱮᱜᱼᱟ ᱱᱟᱦᱟᱜ ᱱᱚᱜᱼᱚᱭ᱾ ᱫᱟᱠᱟ ᱤᱥᱤᱱ ᱵᱟᱲᱟ ᱛᱮᱜᱮ ᱱᱩᱠᱩ ᱠᱚ ᱪᱟᱵᱟ ᱠᱮᱜᱼᱟ᱾ ᱟᱨ ᱱᱩᱠᱩ ᱱᱟᱦᱟᱜ ᱱᱤᱛᱚᱜ ᱠᱚ ᱛᱩᱯᱩ ᱦᱤᱡᱩᱜᱼᱟ, ᱛᱩᱯᱩ ᱠᱟᱛᱮ ᱫᱟᱠᱟ ᱞᱮ ᱡᱚᱢᱟ᱾ ᱟᱨ ᱱᱟᱦᱟᱜ ᱡᱚᱛᱚ ᱞᱮ ᱩᱰᱩᱠᱚᱜᱼᱟ᱾ ᱚᱸᱰᱮ ᱫᱟᱜ ᱠᱚ ᱟᱨᱮᱡᱟᱜ ᱠᱟᱱᱟ ᱵᱷᱟᱹᱭ᱾ ᱦᱮᱸ, ᱢᱟᱥᱮ᱾ ᱱᱤᱛᱚᱜ ᱛᱟᱵᱚ ᱫᱟᱠᱟ ᱡᱚᱢ ᱦᱩᱭᱩᱜ ᱞᱟᱹᱜᱤᱫ ᱦᱚᱸ᱾ ᱟᱨ ᱫᱟᱠᱟ ᱠᱚᱢᱟ ᱡᱚᱛᱚᱣᱟᱜ ᱛᱟᱞᱮ ᱨᱮᱰᱤ ᱟᱠᱟᱱᱟ᱾ ᱦᱳᱭ᱾ ᱫᱮᱵᱮᱱ ᱵᱷᱟᱭ ᱫᱚ ᱟᱹᱰᱤ ᱢᱟᱱᱮ ᱟᱹᱰᱤ ᱠᱚᱰᱨᱟ ᱡᱤᱱᱤᱥ ᱢᱤᱫᱴᱤᱡ ᱮ ᱵᱮᱱᱟᱣ ᱠᱟᱱᱟ᱾ ᱠᱮᱢᱨᱟ ᱢᱮᱱ, ᱥᱩᱨ ᱫᱮᱠᱷᱟᱣ ᱢᱮ᱾ ᱦᱮᱸ, ᱥᱩᱨ ᱫᱮᱠᱷᱟᱣ ᱢᱮ᱾ ᱮᱠᱫᱚᱢ᱾ ᱧᱮᱞ ᱫᱟᱲᱮᱭᱟᱜ ᱠᱟᱱᱟ ᱱᱚᱜᱼᱚᱭ᱾ ᱧᱮᱞ ᱛᱮᱜᱮ ᱯᱟᱞᱮ ᱧᱮᱞ ᱨᱮᱜᱮ ᱥᱩᱠᱨᱤ ᱡᱤᱞ᱾ ᱢᱚᱴᱟ ᱢᱚᱴᱟ ᱠᱩᱴᱤ᱾ ᱢᱚᱴᱟ ᱢᱚᱴᱟ ᱠᱩᱴᱤ᱾ ᱟᱫᱚ ᱚᱱᱟ ᱥᱟᱞᱟᱜ ᱱᱤᱛᱚᱜ ᱫᱟᱠᱟ ᱱᱟᱦᱟᱜ ᱡᱚᱢ ᱦᱩᱭᱩᱜᱼᱟ, ᱢᱟᱱᱮ, ᱟᱨ ᱥᱩᱠᱨᱤ ᱡᱤᱞ ᱢᱟ ᱫᱤᱱ ᱢᱟ ᱵᱟᱝ ᱡᱚᱢ ᱦᱩᱭᱩᱜᱼᱟ ᱥᱮ᱾ ᱡᱟᱦᱟᱸ ᱛᱤᱥ ᱨᱮ ᱟᱹᱰᱤ ᱫᱤᱱ ᱯᱚᱨᱮ ᱢᱤᱫ ᱫᱷᱟᱣ ᱧᱟᱢᱟ᱾ ᱦᱳᱭ, ᱦᱳᱭ᱾ ᱡᱚᱢ ᱦᱩᱭᱩᱜᱼᱟ ᱱᱤᱛᱚᱜ ᱯᱩᱨᱟᱹ ᱛᱟᱜᱽᱲᱟ᱾ ᱛᱟᱵᱚᱱ ᱯᱷᱟᱭᱱᱟᱞᱤ ᱱᱟᱦᱟᱜ ᱚᱱᱟ ᱡᱟᱭᱜᱟ ᱞᱮ ᱥᱮᱴᱮᱨ ᱟᱠᱟᱱᱟ᱾ ᱦᱟᱱᱮ ᱦᱟᱱᱛᱮ ᱨᱮ ᱵᱚᱥ ᱠᱚ ᱱᱟᱦᱟᱜ ᱞᱮ ᱛᱤᱸᱜᱩ ᱦᱚᱴᱚ ᱟᱠᱟᱜᱼᱟ᱾ ᱟᱫᱚ ᱱᱟᱦᱟᱜ ᱡᱚᱡᱚᱢ ᱱᱟᱦᱟᱜ ᱞᱮ ᱪᱟᱞᱟᱜ ᱠᱟᱱᱟ᱾ ᱱᱚᱛᱮ ᱱᱟᱦᱟᱜ ᱠᱚᱲᱟ ᱠᱚᱠᱚ ᱛᱟᱲᱟᱢ ᱟᱠᱟᱫ ᱛᱟᱞᱮᱭᱟ ᱦᱟᱱᱠᱩ᱾ ᱛᱟᱨᱯᱚᱨᱮ ᱛᱟᱭᱚᱢ ᱥᱮᱫ ᱨᱮ ᱟᱨᱦᱚᱸ ᱢᱮᱱᱟᱜ ᱠᱚᱣᱟ᱾ ᱱᱚᱣᱟ ᱫᱚ ᱱᱟᱦᱟᱜ ᱡᱟᱭᱜᱟ ᱫᱚ ᱱᱟᱦᱟᱜ ᱪᱳᱨᱟ ᱠᱟᱱᱟ, ᱦᱮᱸ ᱪᱮ? ᱦᱳᱭ᱾ ᱟᱨ ᱱᱚᱰᱮ ᱱᱟᱦᱟᱜ ᱛᱮᱦᱮᱧ ᱫᱚ ᱱᱟᱦᱟᱜ ᱱᱚᱰᱮ ᱫᱚ ᱛᱟᱵᱚ ᱤᱧ ᱫᱚ ᱡᱟᱢᱠᱟ ᱫᱟᱫᱟ ᱥᱟᱞᱟᱜ ᱤᱧ ᱠᱟᱛᱷᱟᱜ ᱠᱟᱱᱟ᱾ ᱢᱟᱥᱮ ᱦᱟᱞᱩ ᱧᱚᱜ ᱢᱮ᱾ ᱦᱮᱞᱳ᱾ ᱥᱟᱱᱟᱢ ᱠᱚᱜᱮ ᱡᱚᱦᱟᱨ ᱢᱮᱱ ᱢᱮ ᱢᱟ᱾ ᱢᱟ, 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 ᱥᱟᱱᱟᱢ ᱠᱚᱜᱮ ᱤᱧ ᱯᱟᱦᱴᱟ ᱥᱮᱫ ᱠᱷᱚᱱ ᱟᱹᱰᱤ ᱟᱹᱰᱤ ᱡᱟᱢᱠᱟ ᱡᱚᱦᱟᱨ ᱛᱟᱵᱚ᱾ ᱴᱷᱤᱠ ᱜᱮᱭᱟ, ᱟᱢᱟᱜ ᱟᱲᱟᱝ ᱨᱮᱦᱚᱸ ᱠᱚ ᱟᱸᱡᱚᱢ ᱧᱚᱜᱟ᱾ ᱟᱨ ᱱᱟᱦᱟᱜ ᱜᱟᱯᱟ ᱫᱚ ᱛᱟᱵᱚᱱ ᱱᱟᱦᱟᱜ ᱩᱫᱚᱭᱯᱩᱨ ᱡᱟᱢᱛᱟᱲᱟ, ᱛᱤᱱᱟᱹᱜ ᱜᱟᱱ ᱡᱚᱢ ᱵᱟᱲᱟ ᱠᱚ ᱦᱩᱭᱩᱜ ᱠᱟᱱᱟ ᱱᱟᱦᱟᱜ ᱪᱮᱫ ᱠᱚ᱾ ᱟᱨ ᱱᱚᱛᱮ ᱨᱮ ᱛᱟᱵᱚᱱ ᱱᱟᱦᱟᱜ ᱱᱚᱜᱼᱚᱭ ᱡᱚᱭᱚᱱᱛᱚ ᱥᱟᱨ᱾ 26 ᱛᱟᱹᱨᱤᱠᱷ ᱵᱷᱳᱨ ᱫᱚ ᱨᱮᱸᱜᱮᱡ ᱟᱠᱟᱫ ᱞᱮᱭᱟ᱾ ᱟᱹᱰᱤ ᱡᱳᱨ ᱨᱮᱸᱜᱮᱡ ᱟᱹᱰᱤ ᱡᱳᱨ ᱨᱮᱸᱜᱮᱡ ᱠᱟᱱᱟ, ᱢᱟᱱᱮ ᱯᱟᱹᱪᱷᱞᱟᱹ ᱨᱮ ᱫᱩᱲᱩᱵ ᱥᱮ ᱥᱚᱠᱚᱡ ᱥᱚᱠᱚᱡ ᱛᱮ ᱦᱟᱡᱟᱣ ᱪᱟᱵᱟ ᱟᱠᱟᱱᱟ᱾ ᱪᱮᱫ ᱠᱚᱠᱚ ᱵᱮᱱᱟᱣ ᱟᱠᱟᱫ ᱞᱮᱭᱟ, ᱚᱱᱟ ᱜᱮ ᱱᱟᱦᱟᱜ ᱞᱮ ᱡᱚᱢ ᱞᱟᱹᱜᱤᱫ᱾ ᱥᱮᱱ ᱞᱮᱱ ᱜᱮᱞᱮ, ᱪᱮᱫ ᱠᱚᱞᱮ ᱡᱚᱢᱮᱫᱼᱟ, ᱜᱟᱯᱟ ᱫᱚ ᱟᱨ ᱦᱟᱱᱟ ᱵᱷᱤᱰᱤᱭᱳ ᱨᱮᱞᱮ ᱞᱟᱹᱭ ᱟᱯᱮᱭᱟ᱾ ᱦᱳᱭ, ᱦᱳᱭ, ᱦᱳᱭ᱾ ᱴᱷᱤᱠ ᱜᱮᱭᱟ ᱛᱟᱵᱚᱱ, ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱫᱚᱦᱚᱭᱮᱫᱼᱟ᱾ ᱥᱟᱱᱟᱢ ᱠᱚᱜᱮ ᱡᱚᱦᱟᱨ᱾ ᱡᱚᱦᱟᱨ᱾